ᱟᱥᱚᱜ ᱡᱚᱛᱚ ᱯᱮ ᱱᱟᱯᱟᱭ ᱜᱮ ᱛᱟᱵᱚᱱᱟ᱾ ᱛᱚ ᱡᱟᱦᱟᱸᱭ ᱯᱮ ᱡᱩᱫᱤ ᱯᱮ ᱥᱮᱴᱮᱨ ᱠᱟᱱᱟ ᱟᱯᱮ ᱠᱚ ᱟᱹᱰᱤ ᱟᱹᱰᱤ ᱥᱟᱨᱦᱟᱣ᱾ ᱛᱚ ᱯᱞᱮ ᱥᱴᱳᱨ ᱠᱷᱚᱱ ᱢᱤᱫᱴᱤᱡ ᱮᱯᱞᱤᱠᱮᱥᱚᱱ ᱯᱟᱸᱡᱟ ᱟᱹᱜᱩ ᱠᱟᱫᱟ, ᱮᱯᱞᱤᱠᱮᱥᱚᱱ ᱧᱩᱛᱩᱢ ᱦᱩᱭᱩᱜ ᱠᱟᱱᱟ ᱯᱷᱟᱭᱤᱱᱰ ᱰᱤᱵᱷᱟᱭᱤᱥ, ᱯᱷᱟᱭᱤᱱᱰ ᱢᱟᱭ ᱯᱷᱳᱱ᱾ ᱛᱚ ᱱᱚᱣᱟ ᱮᱯᱞᱤᱠᱮᱥᱚᱱ ᱵᱟᱨᱮᱛᱮ ᱤᱭᱩᱴᱩᱵᱽ ᱨᱮ ᱠᱟᱹᱴᱤᱡ ᱤᱧ ᱧᱮᱞ ᱠᱮᱫᱟ ᱡᱮ ᱚᱸᱰᱮ ᱠᱚ ᱞᱟᱹᱭᱫᱟ ᱡᱮ ᱢᱤᱫᱴᱟᱝ ᱢᱳᱵᱟᱭᱤᱞ ᱟᱫ ᱞᱮᱱᱠᱷᱟᱱ ᱱᱚᱣᱟ ᱮᱯᱞᱤᱠᱮᱥᱚᱱ ᱢᱟᱫᱽᱫᱷᱚᱢ ᱛᱮ ᱚᱱᱟ ᱢᱳᱵᱟᱭᱤᱞ ᱮᱢ ᱯᱟᱸᱡᱟ ᱧᱟᱢᱟ, ᱥᱮ ᱜᱩᱜᱩᱞ ᱥᱟᱨᱪ ᱴᱷᱤᱠ ᱱᱚᱝᱠᱟ ᱜᱤᱧ ᱧᱮᱞ ᱠᱮᱫᱟ᱾ ᱛᱚ ᱚᱱᱟ ᱮᱯᱞᱤᱠᱮᱥᱚᱱ ᱤᱧ ᱩᱫᱩᱜ ᱟᱯᱮ ᱜᱮ, ᱱᱚᱜᱼᱚᱭ ᱡᱟᱦᱟᱸ ᱱᱚᱜᱼᱚᱭ ᱯᱮ ᱧᱮᱞ ᱮᱫᱟ, ᱴᱷᱤᱠ ᱦᱚᱸ ᱚᱱᱟ ᱮᱯᱞᱤᱠᱮᱥᱚᱱ ᱠᱟᱱᱟ᱾ ᱟᱫᱚ ᱯᱮ ᱞᱟᱹᱭ ᱠᱤ ᱥᱟᱹᱨᱤ ᱜᱮ ᱠᱤ ᱯᱟᱸᱡᱟ ᱛᱮ ᱧᱟᱢᱚᱜᱼᱟ ᱱᱚᱣᱟ ᱫᱚ? ᱛᱚ ᱚᱱᱟᱜᱮ ᱡᱟᱸᱪ ᱯᱟᱲᱛᱟᱞ ᱠᱟᱛᱮ ᱧᱮᱞ ᱯᱮ ᱜᱮ᱾ ᱛᱚ ᱠᱞᱤᱠ ᱞᱮᱜᱤᱧ ᱪᱮᱫ ᱠᱚ ᱥᱳᱜ ᱠᱟᱱᱟ᱾ ᱛᱚ ᱤᱧᱟᱹᱜ ᱰᱤᱴᱮᱞᱥ ᱮ ᱥᱳᱭ ᱮᱫᱟ, ᱱᱚᱣᱟ ᱫᱚ ᱤᱢᱮᱞ ᱥᱳ ᱢᱮᱱᱟᱜᱼᱟ, ᱟᱨ ᱞᱟᱛᱟᱨ ᱦᱩᱭᱩᱜ ᱠᱟᱱᱟ ᱥᱟᱭᱤᱱ ᱜᱮᱥᱴ, ᱱᱚᱣᱟ ᱫᱚ ᱦᱩᱭᱩᱜ ᱠᱟᱱᱟ ᱤᱢᱮᱞ᱾ ᱛᱚ ᱚᱱᱟ ᱤᱢᱮᱞ ᱢᱟᱫᱽᱫᱷᱚᱢ ᱛᱮ, ᱚᱱᱟ ᱨᱮᱦᱚᱸ ᱤᱢᱮᱞ ᱢᱮᱱᱟᱜᱼᱟ, ᱱᱚᱣᱟ ᱨᱮᱦᱚᱸ ᱤᱢᱮᱞ ᱢᱮᱱᱟᱜᱼᱟ᱾ ᱛᱚ ᱚᱱᱟᱜᱮ ᱥᱳᱭ ᱫᱟᱭ᱾ ᱛᱚ ᱱᱚᱰᱮ ᱟᱢᱟᱜ ᱡᱟᱦᱟᱸ ᱚᱱᱟᱴᱟᱜ ᱢᱳᱵᱟᱭᱤᱞ ᱨᱮ ᱤᱢᱮᱞ ᱢᱮᱱᱟᱜᱼᱟ, ᱴᱷᱤᱠ ᱚᱱᱟ ᱤᱢᱮᱞ ᱛᱮᱜᱮ ᱟᱢ ᱥᱟᱨᱪ ᱞᱟᱜᱟᱣᱟ᱾ ᱛᱚ ᱤᱧ ᱤᱢᱮᱞ ᱤᱧ ᱴᱟᱭᱤᱯ ᱞᱤᱛᱤᱧ ᱜᱮ᱾ ᱛᱚ ᱠᱟᱹᱴᱤᱡ ᱱᱩᱭᱤᱧ ᱥᱟᱨᱟᱣ ᱞᱮᱜᱮ ᱢᱤᱫ ᱫᱷᱟᱨᱮ, ᱟᱭ ᱮᱢ᱾ ᱛᱚ ᱱᱩᱭ ᱩᱱᱤ ᱥᱚᱨᱟᱣ ᱦᱚᱨᱟᱭ ᱠᱟᱱᱟ, ᱠᱟᱨᱚᱱ ᱤᱧᱟᱹᱜ ᱡᱮᱦᱮᱛᱩ ᱴᱟᱭᱯᱤᱝ ᱞᱟᱜᱟᱣᱤᱧᱟᱹ ᱥᱮ, ᱛᱚ ᱴᱳᱴᱟᱞᱤᱧ ᱴᱟᱭᱯᱤᱝ ᱠᱟᱹᱭ ᱠᱮᱫᱟ᱾ ᱟᱨ ᱛᱚ ᱱᱚᱰᱮ ᱠᱞᱤᱠ ᱞᱮᱜᱮ, ᱱᱮᱠᱥᱴ ᱠᱟᱹᱫᱟᱹᱧ᱾ ᱮᱨᱯᱚᱨ ᱤᱧᱟᱹᱜ ᱡᱟᱦᱟᱸ ᱛᱤᱱᱟᱹᱜ ᱯᱟᱥᱣᱟᱨᱰ ᱛᱟᱦᱮᱸ ᱠᱟᱱᱟ, ᱯᱟᱥᱣᱟᱨᱰ ᱮ ᱠᱷᱚᱡᱽ ᱠᱟᱱᱟ, ᱯᱟᱥᱣᱟᱨᱰ ᱤᱧ ᱴᱟᱭᱤᱯ ᱞᱮᱜᱮ᱾ ᱛᱚ ᱯᱟᱥᱣᱟᱨᱰ ᱦᱚᱸᱧ ᱴᱟᱭᱤᱯ ᱠᱟᱹᱭ ᱠᱮᱫᱟ᱾ ᱛᱚ ᱱᱤᱛᱚᱜ ᱧᱮᱞ ᱯᱮ ᱥᱳᱭ ᱠᱮᱫᱟᱭ᱾ ᱛᱚ ᱧᱮᱞ ᱯᱮ ᱢᱤᱫ ᱫᱷᱟᱨᱮ ᱥᱳ ᱠᱮᱫᱟᱭ, ᱞᱳᱠᱮᱥᱚᱱ ᱫᱟᱭ, ᱱᱚᱸᱰᱮ ᱡᱚᱛᱚ ᱩᱫᱩᱜ ᱠᱟᱫᱤᱧᱟᱭ᱾ ᱟᱨ ᱴᱮᱠᱱᱳ ᱯᱨᱟᱭᱢᱳ 4 ᱯᱨᱳ ᱡᱟᱦᱟᱸ ᱠᱟᱱᱟ, 18% ᱪᱟᱨᱡᱽ, ᱮᱭᱟᱨᱴᱮᱞ, ᱱᱚᱣᱟ ᱫᱚ ᱱᱚᱣᱟ ᱥᱮᱴ ᱠᱟᱱᱟ, ᱢᱟᱱᱮ ᱱᱚᱣᱟ ᱥᱮᱴ ᱛᱮᱜᱮᱧ ᱥᱟᱨᱪ ᱮᱫᱟ᱾ ᱮᱨᱯᱚᱨ ᱞᱟᱹᱭ ᱫᱟ ᱚᱱᱟ ᱤᱢᱮᱞ ᱛᱤᱱᱟᱹᱜ ᱯᱷᱳᱱ ᱨᱮ ᱞᱚᱜᱤᱱ ᱢᱮᱱᱟᱜᱼᱟ, ᱠᱤᱱᱛᱩ ᱤᱧᱟᱹᱜ ᱫᱚ ᱥᱤᱨᱯ ᱢᱤᱫᱴᱟᱝ ᱜᱮ ᱩᱫᱩᱜ ᱫᱟᱭ, ᱵᱟᱹᱱᱩᱜᱼᱟ᱾ ᱱᱚᱸᱰᱮ ᱧᱮᱞ ᱯᱞᱮ ᱥᱟᱣᱩᱱᱰ, ᱜᱮᱢ ᱥᱟᱣᱩᱱᱰ, ᱱᱚᱣᱟ ᱫᱚ ᱦᱩᱭᱩᱜ ᱠᱟᱱᱟ ᱢᱳᱵᱟᱭᱤᱞ ᱟᱫ ᱞᱮᱱᱠᱷᱟᱱ ᱱᱚᱣᱟ ᱫᱚᱢ ᱯᱟᱸᱡᱟ ᱧᱟᱢ ᱫᱟᱲᱮᱭᱟᱜᱼᱟ᱾ ᱛᱚ ᱡᱩᱫᱤ ᱢᱳᱵᱟᱭᱤᱞ ᱟᱫᱚᱜᱼᱟ, ᱛᱚ ᱢᱤᱫᱴᱮᱱ ᱠᱟᱛᱷᱟ ᱥᱤᱨᱯ ᱱᱚᱣᱟ ᱜᱤᱧ ᱞᱟᱹᱭ ᱟᱯᱮᱭᱟ, ᱡᱩᱫᱤ ᱢᱳᱵᱟᱭᱤᱞ ᱟᱫᱚᱜ ᱛᱟᱯᱮᱭᱟ, ᱛᱟᱭᱞᱮ ᱠᱷᱟᱱ ᱱᱚᱣᱟ ᱛᱮ ᱥᱟᱨᱪ ᱯᱮ᱾ ᱡᱩᱫᱤ ᱦᱟᱸᱰᱮ ᱱᱟᱰᱮ ᱧᱩᱨ ᱢᱮᱱᱟᱜᱼᱟ ᱚᱲᱟᱜ ᱵᱷᱤᱛᱤᱨ ᱨᱮ, ᱟᱨ ᱡᱟᱦᱟᱸ ᱨᱮᱜᱮ ᱢᱤᱫ ᱫᱷᱟᱨᱮ ᱠᱚᱪᱟ ᱠᱚᱨᱮ ᱧᱩᱨ ᱠᱟᱱᱟ, ᱤᱱᱟᱹ ᱠᱷᱟᱱ ᱱᱚᱣᱟ ᱛᱮᱯᱮ ᱥᱟᱨᱪ ᱫᱟᱲᱮᱭᱟᱜᱼᱟ, ᱥᱠᱚᱱᱰᱨᱳᱦᱟᱭᱤᱰ᱾ ᱟᱨ ᱡᱩᱫᱤ ᱢᱳᱵᱟᱭᱤᱞ ᱠᱩᱢᱵᱽᱲᱩ ᱟᱠᱟᱱ ᱛᱟᱯᱮᱭᱟ, ᱛᱟᱦᱚᱞᱮ ᱱᱚᱣᱟ ᱮᱯᱞᱤᱠᱮᱥᱚᱱ ᱠᱟᱹᱢᱤ ᱵᱟᱝ ᱦᱤᱡᱩᱜᱼᱟ᱾ ᱡᱚᱠᱷᱚᱱ ᱜᱮ ᱠᱩᱢᱵᱽᱲᱩᱜᱼᱟ, ᱛᱚᱠᱷᱚᱱ ᱜᱮ ᱩᱱᱤ ᱢᱳᱵᱟᱭᱤᱞ ᱮᱠᱟᱞᱛᱮ ᱥᱩᱭᱤᱪ ᱮ ᱚᱯᱷ ᱟᱭ, ᱠᱤᱝᱵᱟ ᱡᱟᱦᱟᱸ ᱛᱤᱱᱟᱹᱜ ᱤᱢᱮᱞ ID ᱥᱮ ᱵᱟᱜᱟᱨᱟ ᱥᱮᱴ ᱠᱚᱨᱟ ᱛᱟᱦᱮᱱᱟ, ᱡᱚᱛᱚ ᱚᱴᱟᱝ ᱟᱭ᱾ ᱛᱚ ᱱᱚᱣᱟ ᱛᱚᱠᱷᱚᱱ ᱫᱚ ᱚᱱᱟ ᱠᱩᱢᱵᱽᱲᱩ ᱯᱷᱳᱱ ᱫᱚ ᱱᱚᱣᱟᱛᱮ ᱯᱟᱸᱡᱟ ᱛᱮ ᱵᱟᱯᱮ ᱧᱟᱢᱟ᱾ ᱠᱟᱨᱚᱱ ᱦᱩᱭᱩᱜ ᱠᱟᱱᱟ, ᱱᱤᱡᱮ ᱢᱳᱵᱟᱭᱤᱞ ᱠᱩᱢᱵᱽᱲᱩ ᱟᱠᱟᱱ ᱛᱤᱧᱟ, ᱱᱤᱡᱮᱨᱟᱜ ᱠᱚ ᱟᱹᱛᱠᱤᱨ ᱠᱮᱫᱟ᱾ ᱤᱧ ᱱᱚᱣᱟ ᱮᱯᱞᱤᱠᱮᱥᱚᱱ ᱵᱷᱚᱨᱥᱟᱧ ᱛᱟᱦᱮᱸ ᱠᱟᱱᱟ ᱡᱮ ᱤᱧ ᱡᱚᱠᱷᱚᱡ ᱜᱮ ᱥᱩᱭᱤᱪ ᱚᱱᱟ ᱛᱚᱠᱷᱚᱱ ᱜᱮ ᱯᱟᱸᱡᱟ ᱛᱮ ᱧᱟᱢᱟ, ᱠᱤᱱᱛᱩ ᱚᱱᱮ ᱡᱮ ᱟᱸᱡᱚᱢ ᱠᱮᱫᱟᱭ ᱠᱩᱢᱵᱽᱲᱩ, ᱚᱱᱟ ᱯᱚᱨ ᱫᱚ ᱥᱩᱭᱤᱪ ᱚᱱ ᱦᱚᱸ ᱵᱟᱭ ᱚᱱ ᱠᱮᱫᱟ ᱟᱨ ᱛᱤᱥ ᱦᱚᱸ ᱯᱟᱸᱡᱟ ᱛᱮ ᱵᱟᱹᱧ ᱧᱟᱢ ᱠᱮᱫᱟ᱾ ᱛᱚᱠᱷᱚᱱ ᱫᱚ ᱯᱨᱚᱛᱷᱚᱢ ᱯᱨᱚᱛᱷᱚᱢ ᱫᱚ ᱥᱳᱭᱮᱫ ᱛᱟᱦᱮᱸᱫ, ᱠᱤᱱᱛᱩ ᱡᱚᱠᱷᱚᱡ ᱜᱮ ᱥᱩᱭᱤᱪ ᱚᱯᱷ ᱠᱟᱱᱟ, ᱚᱱᱟ ᱠᱷᱚᱡ ᱵᱟᱭ ᱥᱳᱭ ᱫᱟᱭ᱾ ᱛᱚ ᱱᱚᱣᱟ ᱫᱚ ᱴᱳᱴᱟᱞ ᱥᱩᱭᱤᱪ ᱡᱟᱦᱟᱸ ᱚᱱ ᱜᱮᱭᱟ, ᱤᱱᱟᱹ ᱢᱳᱵᱟᱭᱤᱞ ᱜᱮ ᱯᱟᱸᱡᱟ ᱧᱟᱢ ᱫᱟᱲᱮᱭᱟᱜᱼᱟ᱾ ᱡᱟᱦᱟᱸ ᱥᱩᱭᱤᱪ ᱚᱯᱷ ᱜᱮᱭᱟ, ᱚᱱᱟ ᱫᱚ ᱠᱤᱱᱛᱩ ᱱᱚᱣᱟ ᱮᱯᱞᱤᱠᱮᱥᱚᱱ ᱵᱟᱭ ᱠᱟᱹᱢᱤᱭᱟ᱾ ᱛᱚ ᱱᱚᱣᱟ ᱮᱯᱞᱤᱠᱮᱥᱚᱱ ᱵᱟᱨᱮ ᱢᱮ ᱥᱤᱨᱯ ᱱᱚᱣᱟ ᱜᱤᱧ ᱞᱟᱹᱭ ᱠᱮᱭᱟ, ᱡᱟᱥᱴ ᱟᱫᱚ ᱮᱴᱟᱜ ᱠᱤᱪᱷᱩ ᱫᱚ ᱵᱟᱹᱧ ᱞᱟᱹᱭᱟ᱾ ᱢᱟ ᱛᱟᱦᱚᱞᱮ ᱟᱨᱦᱚᱸ ᱦᱤᱡᱩᱜᱼᱟ ᱱᱮᱠᱥᱴ ᱵᱷᱤᱰᱤᱭᱳ ᱛᱮ᱾ ᱵᱷᱤᱰᱤᱭᱳ ᱡᱩᱫᱤ ᱵᱷᱟᱞᱮ ᱯᱮ ᱵᱩᱡᱽ ᱠᱮᱫᱟ ᱥᱮ ᱵᱟᱹᱲᱤᱡ ᱯᱮ ᱵᱩᱡᱽ ᱠᱮᱫᱟ, ᱚᱱᱟ ᱫᱚ ᱟᱯᱮ ᱩᱯᱚᱨᱮ ᱱᱤᱨᱵᱷᱚᱨᱟᱭ, ᱠᱤᱱᱛᱩ ᱠᱚᱢᱮᱱᱴ ᱨᱮ ᱡᱟᱦᱟᱸ ᱯᱮ ᱡᱟᱱᱟᱣ, ᱵᱷᱟᱞᱮ ᱠᱷᱟᱱ ᱵᱷᱟᱞᱮ, ᱵᱟᱹᱲᱤᱡ ᱠᱷᱟᱱ ᱵᱟᱹᱲᱤᱡ᱾ ᱢᱟ ᱛᱟᱦᱚᱞᱮ ᱟᱨᱦᱚᱸ ᱦᱤᱡᱩᱜᱼᱟ ᱱᱮᱠᱥᱴ ᱵᱷᱤᱰᱤᱭᱳ ᱛᱮ᱾